ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱤᱛᱚᱜ ᱫᱚᱵᱚ ᱦᱮᱡ ᱥᱮᱴᱮᱨ ᱟᱠᱟᱱᱟ ᱱᱟᱦᱟᱜ ᱱᱚᱣᱟ ᱟᱵᱚ ᱵᱷᱩᱵᱽᱱᱮᱥᱚᱨ ᱮᱭᱟᱨᱯᱳᱨᱴ ᱨᱮ᱾ ᱟᱨ ᱱᱚᱰᱮ ᱚᱱᱠᱟᱱ ᱦᱚᱲ ᱢᱤᱫᱴᱮᱱ ᱟᱵᱚ ᱠᱚ ᱥᱟᱞᱟᱜ, ᱢᱟᱱᱮ, ᱱᱤᱛᱚᱜ ᱱᱟᱦᱟᱜ ᱱᱚᱰᱮ ᱵᱚ ᱥᱟᱹᱜᱩᱱ ᱫᱟᱨᱟᱢ ᱠᱤᱱᱟ, ᱚᱱᱠᱟᱱ ᱦᱚᱲ ᱱᱟᱦᱟᱜ ᱵᱚ ᱥᱟᱹᱜᱩᱱ ᱫᱟᱨᱟᱢ ᱠᱤᱱᱟ ᱱᱤᱛᱚᱜ᱾ ᱟᱨ ᱩᱱᱠᱤᱱ ᱫᱚ ᱟᱹᱰᱤᱜᱟᱱ ᱯᱩᱛᱷᱤ ᱠᱚᱠᱤᱱ ᱚᱞ ᱟᱠᱟᱫᱼᱟ, ᱚᱱᱚᱬᱦᱮ ᱠᱤᱱ ᱚᱞ ᱟᱠᱟᱫᱼᱟ, ᱰᱨᱟᱢᱟ ᱯᱚᱛᱚᱵ ᱠᱤᱱ ᱚᱞ ᱟᱠᱟᱫᱼᱟ᱾ ᱟᱨ ᱩᱱᱠᱤᱱ ᱦᱚᱲ ᱜᱮ ᱱᱤᱛᱚᱜ ᱵᱚ ᱥᱟᱹᱜᱩᱱ ᱫᱟᱨᱟᱢ ᱠᱤᱱᱟ᱾ ᱟᱨ ᱟᱹᱠᱤᱱᱟᱜ ᱢᱚᱪᱟ ᱠᱷᱚᱱᱟᱜ ᱵᱚ ᱟᱸᱡᱚᱢᱟ ᱟᱹᱠᱤᱱᱟᱜ ᱩᱯᱨᱩᱢ ᱦᱚᱸ᱾ ᱫᱮᱞᱟ ᱵᱚᱱ ᱛᱚᱵᱮ ᱟᱹᱠᱤᱱ ᱴᱷᱮᱱ᱾ ᱢᱟᱲᱟᱝ ᱛᱮ ᱥᱟᱹᱜᱩᱱ ᱫᱟᱨᱟᱢ ᱠᱤᱱᱟ ᱵᱚ, ᱟᱨ ᱛᱟᱨᱯᱚᱨᱮ ᱩᱯᱨᱩᱢ ᱵᱚ ᱠᱩᱞᱤ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱱᱤᱛᱚᱜ ᱟᱹᱠᱤᱱᱟᱜ ᱩᱯᱨᱩᱢ ᱵᱚ ᱦᱟᱛᱟᱣᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱵᱤᱱᱟᱜ ᱩᱯᱨᱩᱢ ᱢᱟᱲᱟᱝ ᱵᱤᱱ ᱞᱟᱹᱭᱟ᱾ ᱦᱚᱸ, ᱤᱧ ᱫᱚ ᱢᱚᱦᱮᱥᱚᱨ ᱥᱚᱨᱮᱱ᱾ ᱟᱪᱪᱷᱟ, ᱱᱚᱰᱮ ᱱᱟᱦᱟᱜ ᱛᱮᱦᱮᱧ ᱱᱤᱛᱚᱜ ᱟᱹᱵᱤᱱ ᱮᱭᱟᱨᱯᱳᱨᱴ ᱨᱮ ᱢᱮᱱᱟᱜ ᱵᱤᱱᱟ᱾ ᱚᱠᱟ ᱠᱷᱚᱱᱟᱜ ᱵᱤᱱ ᱦᱮᱡ ᱮᱱᱟ, ᱚᱱᱟ ᱵᱤᱱ ᱞᱟᱹᱭᱟ? ᱟᱪᱪᱷᱟ, ᱟᱹᱞᱤᱧ ᱱᱤᱛᱚᱜ ᱟᱵᱚ ᱚᱱᱟ ᱫᱤᱞᱞᱤ ᱨᱮ ᱚᱠᱟ ᱛᱟᱞᱢᱟ ᱥᱟᱦᱤᱛᱛᱚ ᱮᱠᱟᱰᱮᱢᱤ ᱯᱩᱨᱚᱥᱠᱟᱨ ᱥᱤᱨᱯᱟᱹ ᱮᱢ ᱨᱮᱭᱟᱜ ᱛᱟᱦᱮᱸ ᱠᱟᱱᱟ, ᱚᱸᱰᱮ ᱞᱤᱧ ᱪᱟᱞᱟᱣ ᱞᱮᱱᱟ᱾ ᱚᱸᱰᱮ ᱠᱷᱚᱱ ᱱᱚᱜᱼᱚᱭ ᱥᱤᱨᱯᱟᱹ ᱟᱛᱟᱝ ᱠᱟᱛᱮ ᱦᱟᱸᱜ ᱱᱤᱛᱚᱜ ᱜᱮ ᱱᱚᱰᱮ ᱱᱟᱦᱟᱜ ᱞᱤᱧ ᱥᱮᱴᱮᱨ ᱟᱠᱟᱱᱟ᱾ ᱟᱪᱪᱷᱟ, ᱱᱚᱣᱟ ᱱᱟᱦᱟᱜ ᱡᱟᱦᱟᱸ ᱫᱤᱞᱞᱤ ᱱᱟᱦᱟᱜ ᱡᱟᱦᱟᱸ ᱱᱟᱦᱟᱜ ᱥᱟᱦᱤᱛᱛᱚ ᱮᱠᱟᱰᱮᱢᱤ ᱟᱣᱟᱨᱰ ᱱᱤᱭᱟᱹ ᱫᱷᱟᱣ ᱠᱚ ᱮᱢᱟᱫ ᱵᱤᱱᱟ ᱠᱚ, ᱛᱚ ᱚᱱᱟ ᱫᱚ ᱚᱠᱟ ᱯᱩᱛᱷᱤ ᱛᱟᱦᱮᱸ ᱠᱟᱱᱟ? ᱚᱱᱟ ᱯᱩᱛᱷᱤ ᱧᱩᱛᱩᱢ ᱵᱤᱱ ᱞᱟᱹᱭ ᱥᱚᱫᱚᱨ ᱧᱚᱜᱟ ᱠᱟᱹᱡ᱾ ᱤᱧᱟᱹᱜ ᱢᱟ ᱟᱹᱰᱤ ᱰᱷᱮᱨ ᱯᱩᱛᱷᱤ ᱯᱚᱛᱚᱵ ᱤᱧ ᱚᱞ ᱟᱠᱟᱫᱼᱟ᱾ ᱚᱱᱟ ᱠᱚ ᱢᱩᱫᱽᱨᱮ ᱱᱚᱜᱼᱚᱭ ᱚᱠᱟ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱯᱚᱛᱚᱵ ᱛᱟᱦᱮᱸ ᱠᱟᱱᱟ, ᱰᱨᱟᱢᱟ ᱯᱚᱛᱚᱵ, ᱱᱟᱴᱚᱠ ᱠᱟᱱᱟ, ᱜᱟᱭᱟᱱ ᱠᱟᱱᱟ᱾ ᱟᱪᱪᱷᱟ᱾ ᱚᱱᱟ ᱜᱟᱭᱟᱱ ᱯᱚᱛᱚᱵ ᱠᱷᱟᱹᱛᱤᱨ ᱜᱮ ᱱᱮᱥᱟᱜ 2024 ᱥᱟᱦᱤᱛᱛᱚ ᱮᱠᱟᱰᱮᱢᱤ ᱥᱤᱨᱯᱟᱹ ᱟᱵᱚ ᱠᱮᱱᱫᱨᱚ ᱥᱚᱨᱠᱟᱨ ᱯᱟᱦᱴᱟ ᱠᱷᱚᱱ ᱦᱟᱸᱜ ᱤᱧ ᱵᱟᱪᱷᱚᱱ ᱞᱮᱱᱟ᱾ ᱟᱪᱪᱷᱟ, ᱱᱚᱜᱼᱚᱭ ᱡᱮ ᱱᱟᱦᱟᱜ ᱱᱤᱛᱚᱜ ᱥᱟᱦᱤᱛᱛᱚ ᱮᱠᱟᱰᱮᱢᱤ ᱯᱟᱦᱴᱟ ᱠᱷᱚᱱᱟᱜ, ᱢᱟᱱᱮ, ᱟᱵᱚᱣᱟᱜ, ᱢᱟᱱᱮ, ᱵᱩᱦᱤ ᱠᱚ ᱱᱟᱦᱟᱜ, ᱯᱚᱛᱚᱵ ᱠᱚ, ᱢᱟᱱᱮ, ᱚᱠᱟ ᱞᱮᱠᱟᱨᱮ ᱚᱱᱟ ᱫᱚ ᱥᱮᱞᱮᱫᱚᱜ ᱠᱟᱱᱟ ᱠᱚ? ᱢᱟᱱᱮ, ᱚᱠᱟ ᱞᱮᱠᱟ ᱞᱮᱠᱷᱟᱱ ᱱᱚᱣᱟ, ᱢᱟᱱᱮ, ᱛᱟᱹᱨᱤᱠᱟ ᱪᱮᱫ ᱢᱮᱱᱟᱜᱼᱟ ᱚᱸᱰᱮ ᱥᱮᱞᱮᱫ ᱞᱟᱹᱜᱤᱫ ᱛᱮ, ᱚᱱᱟ ᱵᱟᱵᱚᱫ ᱛᱮᱵᱤᱱ ᱞᱟᱹᱭ ᱧᱚᱜᱟ? ᱱᱚᱣᱟ ᱥᱟᱶᱦᱮᱫ ᱡᱟᱦᱟᱸ ᱦᱟᱸᱜ ᱥᱟᱶᱦᱮᱫ ᱚᱞ ᱟᱠᱟᱱᱟ, ᱚᱱᱠᱟᱱ ᱯᱚᱛᱚᱵ ᱠᱚᱫᱚ ᱱᱚᱝᱠᱟ ᱜᱮ ᱫᱤᱥᱚᱢ ᱨᱮ ᱯᱨᱤᱱᱴ ᱯᱚᱨᱮ, ᱡᱟᱦᱟᱸ ᱯᱚᱨᱮ ᱪᱷᱟᱯᱟ ᱥᱚᱫᱚᱨ ᱞᱮᱱᱠᱷᱟᱱ ᱫᱤᱥᱚᱢ ᱨᱮ ᱯᱟᱥᱱᱟᱜᱼᱟ, ᱜᱚᱴᱟ ᱨᱮ ᱟᱵᱚ ᱫᱚᱠᱟᱱ ᱠᱚ ᱮᱢ ᱠᱟᱛᱮ ᱩᱱᱠᱩ ᱠᱚ ᱟᱹᱠᱷᱨᱤᱧᱟ, ᱟᱨ ᱵᱟᱝᱠᱷᱟᱱ ᱫᱚ ᱟᱹᱵᱤᱱ ᱱᱚᱝᱠᱟ ᱵᱤᱱ ᱮᱢ ᱫᱟᱲᱮᱭᱟᱠᱚᱣᱟ, ᱯᱨᱮᱡᱮᱱᱴ ᱫᱟᱲᱮᱭᱟᱠᱚᱣᱟ ᱵᱤᱱ, ᱚᱱᱟ ᱯᱨᱮᱡᱮᱱᱴ ᱫᱟᱲᱮᱭᱟᱠᱚᱣᱟ ᱵᱤᱱ᱾ ᱚᱱᱟ ᱯᱚᱛᱚᱵ ᱯᱩᱛᱷᱤ ᱠᱚ ᱟᱹᱰᱤ ᱜᱚᱴᱟᱝ ᱚᱱᱚᱞᱤᱭᱟᱹ ᱴᱷᱮᱱ ᱥᱮᱴᱮᱨ ᱞᱮᱱᱠᱷᱟᱱ, ᱩᱱᱠᱩ ᱮᱰᱵᱷᱟᱭᱡᱟᱨᱤ ᱵᱳᱨᱰ ᱢᱮᱢᱵᱚᱨ ᱡᱟᱦᱟᱸ ᱢᱮᱱᱟᱜ ᱠᱚ, ᱩᱱᱠᱩ ᱠᱚᱴᱷᱮᱱ ᱥᱮᱴᱮᱨ ᱞᱮᱱᱠᱷᱟᱱ ᱩᱱᱠᱩ ᱠᱚ ᱱᱚᱣᱟ ᱠᱚᱠᱚ ᱯᱟᱲᱦᱟᱣᱟ᱾ ᱯᱟᱲᱦᱟᱣ ᱠᱟᱛᱮ ᱥᱟᱦᱤᱛᱛᱚ ᱮᱠᱟᱰᱮᱢᱤ ᱛᱤᱱ ᱡᱚᱠᱷᱚᱱ ᱢᱤᱫᱴᱟᱝ ᱚᱠᱛᱚ ᱛᱟᱦᱮᱱᱟ, ᱩᱱᱠᱩ ᱮᱰᱵᱷᱟᱭᱡᱟᱨᱤ ᱵᱳᱨᱰ ᱢᱮᱢᱵᱚᱨ ᱠᱚᱠᱚ ᱢᱮᱛᱟ ᱠᱚᱣᱟ, ᱟᱨ ᱱᱚᱝᱠᱟ ᱜᱨᱟᱣᱩᱱᱰ ᱨᱤᱞᱤᱥᱴ ᱮᱢ ᱛᱟᱵᱚᱱ ᱯᱮ᱾ ᱟᱫᱚ ᱩᱱ ᱡᱚᱠᱷᱟᱜ ᱜᱮ ᱡᱟᱦᱟᱸᱭ ᱯᱚᱛᱚᱵ ᱠᱚ ᱥᱚᱨᱮᱥ ᱦᱩᱭ ᱠᱚᱜᱼᱟ, ᱚᱞ ᱵᱷᱟᱹᱜᱤ ᱠᱚ ᱚᱞ ᱠᱟᱜᱼᱟ, ᱚᱱᱠᱟᱱ ᱯᱚᱛᱚᱵ ᱠᱚ ᱩᱱᱠᱩ ᱠᱚ ᱵᱟᱪᱷᱟᱣ ᱴᱷᱤᱠ ᱠᱟᱛᱮ ᱩᱱᱠᱩᱣᱟᱜ ᱧᱩᱛᱩᱢ ᱠᱚ ᱮᱢᱟ᱾ ᱮᱢ ᱞᱮᱠᱷᱟᱱ ᱠᱚ ᱚᱱᱠᱟ ᱵᱟᱭ ᱫᱤ ᱵᱟᱭ ᱱᱚᱣᱟ ᱫᱚ ᱟᱥᱛᱮ ᱟᱥᱛᱮ ᱪᱮᱛᱟᱱ ᱥᱮᱱ ᱨᱟᱠᱟᱵ ᱤᱫᱤᱜᱼᱟ᱾ ᱟᱨᱦᱚᱸ ᱫᱚᱥᱨᱟ ᱯᱨᱤᱞᱤᱢᱤᱱᱟᱨᱤ ᱡᱩᱨᱤ ᱠᱚ ᱛᱟᱦᱮᱱᱟ, ᱛᱟᱨᱯᱚᱨᱮ ᱟᱨᱦᱚᱸ ᱚᱱᱠᱟᱜᱮ ᱱᱩᱠᱩ ᱮᱰᱵᱷᱟᱭᱡᱟᱨᱤ ᱵᱳᱨᱰ ᱢᱮᱢᱵᱟᱨ ᱡᱟᱦᱟᱸᱭ ᱢᱮᱱᱟᱜ ᱠᱚ ᱩᱱᱠᱩ ᱠᱚ ᱨᱮᱠᱚᱢᱮᱱᱰᱮᱰᱟ᱾ ᱱᱚᱝᱠᱟ ᱱᱚᱝᱠᱟ ᱠᱟᱛᱮ ᱯᱮᱭᱟ ᱠᱷᱮᱯ ᱦᱟᱸᱜ ᱯᱟᱨᱚᱢ ᱪᱟᱞᱟᱣ ᱦᱩᱭᱩᱜ ᱛᱮ ᱯᱷᱟᱭᱱᱟᱞ ᱴᱮᱵᱚᱞ ᱨᱮ ᱯᱚᱛᱚᱵ ᱥᱮᱴᱮᱨᱚᱜᱼᱟ᱾ ᱯᱷᱟᱭᱱᱟᱞ ᱴᱮᱵᱚᱞ ᱨᱮ ᱫᱷᱚᱨᱚ 10ᱴᱤ ᱠᱤ 12ᱴᱤ ᱯᱚᱛᱚᱵ ᱥᱮᱴᱮᱨ ᱟᱠᱟᱱᱟ᱾ ᱚᱱᱠᱟᱜᱮ ᱩᱱᱠᱩ ᱥᱟᱦᱤᱛᱛᱚ ᱮᱠᱟᱰᱮᱢᱤ ᱦᱟᱸᱜ ᱯᱨᱮᱥᱤᱰᱮᱱᱴ ᱠᱤ ᱥᱮᱠᱨᱮᱴᱟᱨᱤ ᱱᱩᱠᱤᱱ ᱦᱟᱸᱜ ᱡᱩᱨᱤ ᱠᱚᱣᱟᱜ ᱧᱩᱛᱩᱢ ᱟᱹᱠᱤᱱᱟᱜ ᱤᱪᱪᱷᱟᱹ ᱛᱮ, ᱟᱵᱚ ᱳᱰᱤᱥᱟ ᱠᱷᱚᱱ, ᱵᱤᱦᱟᱨ ᱠᱷᱚᱱ, ᱵᱮᱝᱜᱚᱞ ᱠᱷᱚᱱ, ᱡᱷᱟᱲᱠᱷᱚᱸᱰ ᱠᱷᱚᱱ, ᱟᱥᱟᱢ ᱠᱷᱚᱱ ᱱᱚᱝᱠᱟ ᱦᱟᱸᱜ ᱧᱩᱛᱩᱢ ᱮᱢ ᱠᱚᱜᱼᱟ ᱢᱟᱲᱟᱝ ᱨᱮ᱾ ᱟᱹᱠᱤᱱᱟᱜ ᱟᱠᱚᱣᱟᱜ ᱤᱪᱪᱷᱟᱹ ᱚᱱᱩᱥᱟᱨ ᱡᱟᱦᱟᱸᱭ ᱜᱮ ᱯᱮ ᱦᱚᱲ ᱡᱩᱨᱤ ᱠᱚ ᱮᱢᱟ ᱠᱚᱣᱟ᱾ ᱩᱱᱠᱩ ᱴᱷᱮᱱ ᱢᱟᱲᱟᱝ ᱠᱚ ᱯᱷᱳᱱᱟ, ᱯᱷᱳᱱ ᱯᱚᱨᱮ ᱩᱱᱠᱩ ᱡᱩᱫᱤ ᱠᱚ ᱨᱟᱹᱡᱤᱭᱮᱱᱟ, ᱮᱱᱠᱷᱟᱱ ᱫᱚ ᱩᱱᱠᱩ ᱴᱷᱮᱱ ᱚᱱᱟ ᱯᱚᱛᱚᱵ ᱠᱚ ᱵᱷᱮᱡᱟᱭᱟ ᱟᱨ ᱠᱚᱱᱵᱷᱮᱱᱚᱨ ᱴᱷᱮᱱ ᱢᱤᱫᱴᱟᱝ ᱠᱚ ᱵᱷᱮᱡᱟᱭᱟ᱾ ᱱᱩᱠᱩ ᱫᱚ ᱟᱯᱟᱱ ᱟᱹᱯᱤᱱ ᱚᱠᱚᱭ ᱦᱚᱸ ᱵᱟᱠᱚ ᱵᱟᱯᱲᱟᱭ ᱟᱠᱟᱫᱼᱟ ᱚᱠᱚᱭ ᱴᱷᱮᱱ ᱚᱠᱚᱭ ᱚᱠᱚᱭ ᱡᱩᱨᱤ ᱢᱮᱱᱟᱜ ᱠᱚᱣᱟ ᱢᱮᱱᱛᱮ᱾ ᱩᱱᱠᱩ ᱤᱱᱠᱟᱹ 10-12 ᱫᱤᱱ ᱯᱚᱛᱚᱵ ᱯᱟᱲᱦᱟᱣ ᱞᱟᱹᱜᱤᱫ ᱚᱠᱛᱚ ᱠᱚ ᱮᱢᱟ ᱠᱚᱣᱟ᱾ ᱚᱠᱛᱚ ᱮᱢ ᱛᱟᱭᱚᱢ ᱩᱱᱠᱩ ᱢᱤᱫ ᱴᱷᱮᱱ ᱠᱚ ᱦᱚᱦᱚ ᱡᱟᱣᱨᱟ ᱠᱚᱣᱟ᱾ ᱛᱤᱱ ᱡᱚᱠᱷᱟᱜ ᱯᱷᱟᱭᱱᱟᱞ ᱚᱠᱟ ᱦᱤᱞᱳᱜ ᱠᱚ ᱦᱚᱦᱚ ᱡᱟᱣᱨᱟ ᱠᱚᱣᱟ, ᱦᱟᱸᱰᱮ ᱱᱟᱰᱮ ᱠᱚ ᱫᱚᱦᱚ ᱠᱟᱠᱚᱣᱟ ᱦᱳᱴᱮᱞ ᱨᱮ, ᱩᱱ ᱡᱚᱠᱷᱟᱜ ᱠᱚ ᱥᱮᱴᱮᱨᱚᱜᱼᱟ᱾ ᱚᱸᱰᱮ ᱮᱱᱟ ᱠᱚ ᱪᱤᱯᱱᱟᱹᱯᱚᱜᱼᱟ ᱚᱠᱚᱭ ᱚᱠᱚᱭ ᱡᱩᱨᱤ ᱠᱚ ᱛᱟᱦᱮᱸ ᱠᱚᱜᱼᱟ᱾ ᱩᱱᱠᱩ ᱫᱚ ᱟᱨ ᱱᱚᱝᱠᱟ ᱫᱚ ᱠᱚᱱᱯᱷᱤᱰᱮᱱᱥᱤᱭᱟᱞᱤ ᱛᱟᱦᱮᱸ ᱠᱚᱜᱼᱟ, ᱠᱤᱱᱛᱩ ᱚᱠᱚᱭ ᱦᱚᱸ ᱵᱟᱠᱚ ᱞᱟᱹᱭᱟ᱾ ᱚᱠᱚᱭ ᱴᱷᱮᱱ ᱱᱚᱣᱟ ᱠᱟᱛᱷᱟ ᱫᱚ ᱵᱟᱝ ᱞᱟᱹᱭ ᱨᱮᱭᱟᱜ ᱩᱱᱠᱩ ᱟᱠᱚ ᱱᱤᱨᱫᱮᱥ ᱠᱚ ᱮᱢ ᱠᱟᱜᱼᱟ᱾ ᱟᱨ ᱮᱱ ᱦᱤᱞᱳᱜ ᱜᱮ ᱟᱠᱚ ᱯᱮ ᱦᱚᱲ ᱫᱩᱲᱩᱵ ᱠᱟᱛᱮ ᱠᱚ ᱵᱤᱪᱟᱹᱨᱟ, ᱟᱪᱟᱨᱟᱠᱚ, ᱚᱠᱟ ᱯᱚᱛᱚᱵ ᱠᱚ ᱮᱢᱟᱜᱼᱟ᱾ ᱫᱷᱚᱨᱚ ᱟᱹᱞᱤᱧᱟᱜ ᱦᱤᱥᱟᱹᱵ ᱨᱮ ᱚᱠᱚᱭ ᱞᱤᱧ ᱮᱢᱟᱭᱟ, ᱟᱹᱵᱤᱱᱟᱜ ᱦᱤᱥᱟᱹᱵ ᱨᱮ ᱚᱠᱚᱭ, ᱟᱨ ᱢᱤᱫ ᱦᱚᱲᱟᱜ ᱦᱤᱥᱟᱹᱵ ᱨᱮ ᱚᱠᱚᱭ, ᱚᱱᱠᱟ ᱡᱩᱫᱤ ᱢᱤᱫ ᱮᱱᱟ ᱜᱚᱴᱚ ᱡᱚᱛᱚ ᱦᱚᱲᱟᱜ ᱜᱮ, ᱮᱱᱠᱷᱟᱱ ᱫᱚ ᱚᱱᱟ ᱵᱳᱭ ᱫᱚ ᱯᱷᱟᱭᱱᱟᱞ ᱮᱱᱟ᱾ ᱩᱱᱤ ᱥᱚᱨᱠᱟᱨ ᱴᱷᱮᱱ ᱚᱞ ᱠᱟᱛᱮ ᱠᱚ ᱮᱢᱟ, ᱟᱵᱚ ᱜᱚᱵᱷᱢᱮᱱᱴ ᱥᱟᱦᱤᱛᱛᱚ ᱮᱠᱟᱰᱮᱢᱤ ᱚᱞ ᱠᱟᱛᱮ ᱠᱚ ᱮᱢᱟᱭᱟ ᱡᱮ ᱱᱮᱥᱟᱜ ᱯᱚᱛᱚᱵ ᱫᱚ ᱱᱚᱣᱟ ᱥᱚᱨᱮᱥ ᱟᱠᱟᱱᱟ ᱟᱨ ᱱᱩᱭ ᱧᱟᱢ ᱞᱮᱠᱷᱟᱱᱮ ᱵᱷᱟᱹᱜᱤᱜᱼᱟ, ᱚᱱᱟ ᱠᱚ ᱡᱚᱛᱚ ᱦᱚᱲ ᱠᱚ ᱫᱚᱥᱠᱚᱛ ᱛᱮᱠᱚ ᱦᱤᱡᱩᱜᱼᱟ᱾ ᱱᱚᱜᱼᱚ ᱱᱚᱝᱠᱟ ᱱᱚᱣᱟ ᱨᱮᱭᱟᱜ ᱛᱟᱹᱨᱤᱠᱟ ᱫᱚ ᱢᱮᱱᱟᱜᱼᱟ᱾ ᱟᱨ ᱱᱚᱣᱟ ᱱᱟᱦᱟᱜ ᱱᱤᱛᱚᱜ ᱡᱟᱦᱟᱸ ᱥᱟᱦᱤᱛᱛᱚ ᱮᱠᱟᱰᱮᱢᱤ ᱟᱣᱟᱨᱰ ᱵᱤᱱ ᱧᱟᱢ ᱠᱮᱜᱼᱟ, ᱛᱚ ᱚᱱᱟ ᱥᱟᱶ ᱥᱟᱶᱛᱮ ᱟᱨᱦᱚᱸ ᱛᱤᱱᱟᱹᱜ ᱜᱟᱱ ᱯᱚᱛᱚᱵ ᱚᱱᱠᱟ ᱵᱤᱱ ᱚᱞ ᱟᱠᱟᱫᱼᱟ, ᱚᱱᱟ ᱠᱚᱨᱮᱱᱟᱜ ᱧᱩᱛᱩᱢ ᱠᱤᱪᱷᱤ ᱜᱟᱱ ᱠᱟᱹᱡ ᱞᱟᱹᱭ ᱧᱚᱜ ᱵᱤᱱ᱾ ᱦᱚᱸ, 2015 ᱥᱟᱞ ᱨᱮ ᱥᱤᱠᱟᱹᱨᱤᱭᱟᱹ ᱢᱤᱫ ᱯᱚᱛᱚᱵ ᱞᱤᱧ ᱚᱞ ᱞᱮᱜᱼᱟ᱾ ᱱᱚᱰᱮ ᱚᱱᱟ ᱠᱷᱚᱱ ᱜᱮ ᱟᱹᱞᱤᱧᱟᱜ ᱧᱩᱛᱩᱢ ᱫᱚ ᱯᱟᱥᱱᱟᱣ ᱤᱫᱤ ᱠᱟᱱᱟ᱾ ᱵᱷᱟᱹᱜᱤ ᱟᱹᱰᱤᱜᱟᱱ ᱚᱱᱚᱬᱦᱮ ᱢᱮᱱᱛᱮ ᱠᱚ ᱠᱩᱥᱤᱭᱟᱜ ᱛᱟᱹᱞᱤᱧᱟ᱾ ᱥᱤᱠᱟᱹᱨᱤᱭᱟᱹ 2015 ᱨᱮᱞᱤᱧ ᱚᱞ ᱞᱮᱜᱼᱟ᱾ ᱤᱱᱟᱹ ᱛᱟᱭᱚᱢ ᱢᱚᱬᱮ ᱠᱚᱣᱟᱜ ᱫᱷᱚᱨᱚᱢ ᱫᱚᱨᱵᱟᱨ ᱢᱤᱫᱴᱮᱱ ᱰᱨᱟᱢᱟ ᱯᱚᱛᱚᱵ ᱞᱤᱧ ᱚᱞ ᱞᱮᱜᱼᱟ᱾ ᱤᱱᱟᱹ ᱛᱟᱭᱚᱢ 2018 ᱥᱟᱞ ᱨᱮ ᱚᱱᱟ ᱫᱚ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱤᱱᱟᱹ ᱛᱟᱭᱚᱢ ᱢᱤᱫᱴᱟᱝ ᱠᱟᱨᱟᱢ ᱵᱤᱱᱛᱤ ᱞᱤᱧ ᱚᱞ ᱟᱠᱟᱫᱼᱟ᱾ ᱚᱱᱟ ᱥᱟᱶᱛᱮ ᱟᱨᱦᱚᱸ ᱵᱟᱨᱭᱟ ᱟᱵᱚ ᱥᱟᱱᱛᱟᱲᱤ ᱯᱷᱤᱞᱢ ᱦᱚᱸ ᱤᱧᱟᱹᱜ ᱨᱤᱞᱤᱡᱽ ᱟᱠᱟᱱᱟ᱾ ᱜᱚᱴᱟ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱥᱟᱱᱟᱢ ᱠᱚᱜᱮ ᱱᱚᱣᱟ ᱤᱭᱩᱴᱩᱵᱽ ᱢᱟᱫᱽᱫᱷᱚᱢ ᱛᱮ ᱟᱨ ᱱᱚᱣᱟ ᱥᱠᱨᱤᱱ ᱢᱟᱫᱽᱫᱷᱚᱢ ᱛᱮᱦᱚᱸ ᱥᱤᱱᱮᱢᱟ ᱦᱚᱞ ᱠᱚᱨᱮ ᱦᱚᱸᱠᱚ ᱧᱮᱞ ᱟᱠᱟᱫᱼᱟ᱾ ᱚᱱᱟ ᱠᱚᱛᱮ ᱟᱹᱞᱤᱧᱟᱜ ᱯᱚᱯᱩᱞᱟᱨ ᱦᱩᱭ ᱟᱠᱟᱱᱟ᱾ ᱟᱨ ᱚᱱᱟ ᱥᱟᱶᱛᱮ ᱚᱱᱟ ᱢᱟᱲᱟᱝ ᱫᱚ ᱟᱹᱞᱤᱧ ᱠᱷᱟᱴᱚ ᱜᱟᱭᱟᱱ ᱯᱚᱛᱚᱵ ᱠᱚ ᱟᱹᱰᱤ ᱰᱷᱮᱨ ᱞᱤᱧ ᱚᱞ ᱞᱮᱫᱼᱟ᱾ ᱚᱱᱟ ᱠᱷᱟᱴᱚ ᱜᱟᱭᱟᱱ ᱯᱚᱛᱚᱵ ᱠᱷᱚᱱ ᱜᱮ ᱟᱹᱞᱤᱧ ᱫᱚ ᱢᱟᱱᱮ ᱚᱱᱚᱞᱤᱭᱟᱹ ᱨᱮᱭᱟᱜ ᱩᱯᱨᱩᱢ ᱞᱤᱧ ᱧᱟᱢ ᱠᱮᱫᱼᱟ ᱟᱨ ᱟᱹᱰᱤᱜᱟᱱ ᱥᱟᱨᱦᱟᱣ ᱠᱚ, ᱥᱤᱨᱯᱟᱹ ᱠᱚᱞᱤᱧ ᱧᱟᱢ ᱠᱮᱫ ᱛᱮ ᱚᱸᱰᱮ ᱠᱷᱚᱱ ᱜᱮ ᱵᱟᱹᱭ ᱵᱟᱹᱭ ᱛᱮᱞᱤᱧ ᱨᱟᱠᱟᱵ ᱤᱫᱤᱭᱮᱱᱟ᱾ ᱟᱨ ᱪᱟᱹᱠᱨᱤ ᱧᱟᱢ ᱛᱟᱭᱚᱢ ᱱᱚᱣᱟ ᱡᱚᱜᱚᱱᱱᱟᱛᱷᱯᱩᱨ ᱦᱚᱥᱯᱤᱴᱟᱞ ᱨᱮ ᱯᱷᱟᱨᱢᱟᱥᱤ ᱚᱯᱷᱤᱥᱟᱨ ᱡᱚᱠᱷᱚᱱ ᱪᱟᱹᱠᱨᱤ ᱠᱮᱫᱼᱟ ᱞᱤᱧ, ᱤᱱᱟᱹ ᱛᱟᱭᱚᱢ ᱴᱟᱠᱟ ᱯᱩᱭᱥᱟᱹ ᱠᱚ ᱡᱩᱜᱟᱹᱲ ᱦᱩᱭᱮᱱ ᱠᱷᱟᱱ ᱛᱟᱭᱚᱢ ᱫᱟᱨᱟᱢ ᱫᱚ ᱱᱚᱣᱟ ᱠᱚ ᱯᱚᱛᱚᱵ ᱠᱚᱜᱮ ᱟᱫᱚ ᱵᱷᱟᱹᱜᱤ ᱞᱮᱠᱟ ᱥᱟᱡᱟᱣ ᱠᱟᱛᱮ ᱞᱤᱧ ᱪᱷᱟᱯᱟ ᱥᱚᱫᱚᱨ ᱠᱮᱫᱼᱟ᱾ ᱱᱤᱛᱚᱜ ᱚᱱᱟ ᱠᱚ ᱨᱮᱭᱟᱜ ᱚᱨᱡᱚ ᱞᱮᱠᱟ ᱛᱮᱜᱮ ᱱᱚᱜᱼᱚᱭ ᱦᱟᱸᱜ ᱫᱤᱥᱚᱢ ᱡᱟᱠᱟᱛ ᱨᱮ ᱥᱟᱨᱦᱟᱣ ᱞᱤᱧ ᱧᱟᱢᱮᱫᱼᱟ᱾ ᱟᱨ ᱥᱟᱶᱦᱮᱫ ᱪᱟᱨᱪᱟ ᱨᱮᱭᱟᱜ ᱢᱟ ᱢᱟᱲᱟᱝ ᱠᱷᱚᱱ ᱜᱮ ᱟᱵᱚᱣᱟᱜ ᱢᱮᱱᱟᱜᱼᱟ, ᱚᱞᱪᱤᱠᱤ ᱪᱟᱨᱦᱟᱣ ᱯᱟᱥᱱᱟᱣ ᱠᱚᱦᱚᱸ ᱟᱹᱰᱤ ᱢᱟᱲᱟᱝ ᱠᱷᱚᱱ ᱜᱮ ᱛᱟᱦᱮᱸ ᱠᱟᱱᱟ᱾ ᱚᱱᱟ ᱥᱟᱶᱛᱮ ᱡᱟᱹᱛᱤ ᱥᱟᱶᱛᱟ ᱛᱚᱞᱟᱥ ᱛᱩᱱᱠᱷᱤ ᱥᱟᱢᱴᱟᱣ ᱞᱟᱹᱜᱤᱫ ᱟᱨ ᱥᱟᱱᱟᱢ ᱠᱚ ᱵᱩᱜᱤ ᱦᱚᱨᱛᱮ ᱟᱹᱭᱩᱨ ᱠᱚ ᱞᱟᱹᱜᱤᱫ, ᱥᱩᱛᱩᱜ ᱠᱚ ᱞᱟᱹᱜᱤᱫ ᱱᱚᱝᱠᱟᱱᱟᱜ ᱠᱟᱹᱢᱤ ᱦᱚᱨᱟ ᱠᱚ ᱟᱹᱰᱤᱜᱟᱱ ᱠᱩᱢᱩᱴ ᱯᱟᱦᱴᱟ ᱠᱷᱚᱱ ᱦᱚᱸ ᱟᱵᱚ ᱵᱚᱱ ᱠᱟᱹᱢᱤ ᱠᱟᱱ ᱜᱮ ᱛᱟᱦᱮᱸᱫ᱾ ᱡᱮᱞᱮᱠᱟ ᱪᱩᱲᱟᱹᱢᱩᱱᱤ ᱛᱩᱯᱩᱱᱟᱹᱭ ᱜᱷᱟᱴ, ᱚᱱᱟ ᱨᱮᱭᱟᱜ ᱫᱟᱭᱤᱛᱛᱚ ᱦᱚᱸᱞᱤᱧ ᱤᱫᱤ ᱟᱠᱟᱫᱼᱟ᱾ ᱟᱵᱚ ᱟᱥᱮᱠᱟ ᱨᱮᱭᱟᱜ ᱢᱮᱢᱵᱟᱨ ᱞᱮᱠᱟᱛᱮ ᱢᱮᱱᱟᱜ ᱞᱤᱧᱟ, ᱚᱱᱟ ᱨᱮᱭᱟᱜ ᱫᱟᱭᱤᱛᱛᱚ ᱦᱚᱸ ᱠᱤᱪᱷᱩ ᱞᱤᱧ ᱤᱫᱤ ᱟᱠᱟᱫ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱠᱟᱹᱢᱤ ᱦᱚᱨᱟ ᱠᱚᱨᱮ ᱦᱚᱸ ᱟᱹᱞᱤᱧ ᱥᱮᱞᱮᱫ ᱞᱤᱧ ᱛᱟᱦᱮᱱ ᱠᱟᱱᱟ᱾ ᱱᱚᱝᱠᱟ ᱜᱮ ᱟᱭᱢᱟ ᱞᱮᱠᱟᱱ ᱥᱚᱝᱜᱚᱴᱷᱚᱱ ᱨᱮ, All India Santali Writers Association Odisha branch ᱨᱤᱱᱤᱡ ᱦᱚᱸ ᱡᱚᱜᱚ ᱥᱩᱛᱨᱮᱛ ᱠᱟᱱᱟᱞᱤᱧ, ᱚᱱᱟ ᱨᱮᱭᱟᱜ ᱠᱟᱹᱢᱤ ᱦᱚᱨᱟ ᱦᱚᱸᱞᱤᱧ ᱤᱫᱤ ᱟᱠᱟᱫᱼᱟ᱾ ᱱᱚᱝᱠᱟ ᱜᱮ ᱟᱹᱰᱤᱜᱟᱱ ᱥᱚᱝᱜᱚᱴᱷᱚᱱ ᱨᱮ ᱢᱮᱱᱟᱜ ᱞᱤᱧᱟ, ᱥᱟᱶᱛᱮ ᱱᱤᱡᱮᱨᱟᱜ ᱠᱟᱹᱢᱤ ᱦᱚᱸᱞᱤᱧ ᱧᱮᱞᱮᱫᱼᱟ, ᱪᱟᱹᱠᱨᱤ ᱦᱚᱸᱞᱤᱧ ᱛᱚᱨᱟᱣᱮᱫᱼᱟ, ᱪᱟᱹᱠᱨᱤ ᱦᱚᱸᱞᱤᱧ ᱧᱮᱞᱮᱫᱼᱟ᱾ ᱟᱨ ᱱᱟᱜ ᱛᱮᱦᱮᱧ ᱱᱟᱜ ᱱᱚᱣᱟ ᱡᱟᱦᱟᱸ ᱚᱨᱡᱚ ᱥᱟᱠᱟᱢ ᱱᱟᱜ ᱡᱟᱦᱟᱸ ᱟᱣᱟᱨᱰ ᱵᱤᱱ ᱧᱟᱢ ᱟᱠᱟᱫᱼᱟ, ᱚᱱᱟ ᱯᱚᱛᱚᱵ ᱨᱮ ᱚᱱᱠᱟᱱ ᱡᱤᱱᱤᱥ ᱦᱚᱸ ᱪᱮᱫ ᱡᱮ ᱛᱟᱦᱮᱸ ᱠᱟᱱᱟ, ᱢᱟᱱᱮ ᱚᱱᱟ ᱵᱷᱤᱛᱟᱹᱨ ᱨᱮᱭᱟᱜ ᱠᱤᱪᱷᱤ ᱜᱟᱱ ᱢᱟᱱᱮ ᱨᱟᱲᱟ ᱥᱚᱫᱚᱨ ᱧᱚᱜᱟ ᱵᱤᱱ ᱠᱟᱹᱡ᱾ ᱥᱮᱪᱮᱫ ᱥᱟᱶᱛᱟ ᱨᱮᱱ ᱟᱸᱫᱷᱟ ᱢᱟᱹᱱᱢᱤᱧ ᱢᱮᱱ ᱜᱟᱱ ᱞᱮᱠᱷᱟᱱ ᱫᱚ, ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱱᱟᱦᱟᱜ ᱡᱩᱜᱽ ᱨᱤᱱ ᱟᱵᱚᱨᱮᱱ ᱠᱷᱮᱨᱣᱟᱲ ᱦᱚᱯᱚᱱ ᱡᱟᱦᱟᱸ ᱞᱮᱠᱟ ᱥᱤᱠᱠᱷᱤᱛ ᱠᱟᱛᱮ, ᱥᱮᱬᱟ ᱦᱚᱲ ᱠᱟᱛᱮ, ᱦᱩᱰᱤᱧ ᱚᱲᱟᱜ ᱠᱷᱚᱱ, ᱨᱮᱸᱜᱮᱡ ᱱᱟᱪᱟᱨ ᱚᱲᱟᱜ ᱦᱚᱲ ᱠᱷᱚᱱ ᱚᱞ ᱯᱟᱲᱦᱟᱣ ᱠᱟᱛᱮ ᱠᱚ ᱥᱮᱬᱟ ᱦᱚᱲᱚᱜ ᱠᱟᱱᱟ᱾ ᱟᱨ ᱛᱟᱭᱚᱢ ᱫᱟᱨᱟᱢ ᱫᱚ ᱡᱟᱦᱟᱸᱭ ᱠᱚ ᱤᱫᱤ ᱠᱟᱛᱮ ᱠᱚ ᱥᱮᱬᱟ ᱦᱚᱲ ᱠᱚᱜ ᱠᱟᱱᱟ, ᱩᱱᱠᱩᱣᱟᱜ ᱢᱟᱭᱟ ᱫᱩᱞᱟᱹᱲ ᱢᱟᱭᱟ ᱫᱚᱠᱚ ᱦᱤᱲᱤᱧᱮᱜᱼᱟ᱾ ᱟᱨ ᱟᱹᱛᱩ ᱫᱤᱥᱚᱢ ᱨᱮᱭᱟᱜ ᱢᱟᱭᱟ ᱢᱚᱢᱚᱛᱟ ᱦᱚᱸᱠᱚ ᱦᱤᱲᱤᱧᱮᱜᱼᱟ᱾ ᱟᱹᱛᱩ ᱫᱤᱥᱚᱢ ᱨᱮ ᱵᱚᱸᱜᱟ ᱵᱩᱨᱩ, ᱥᱮᱨᱣᱟ, ᱟᱹᱨᱤᱪᱟᱹᱞᱤ, ᱞᱟᱭᱼᱞᱟᱠᱪᱟᱨ, ᱱᱚᱣᱟ ᱠᱚ ᱵᱟᱹᱭ ᱵᱟᱹᱭ ᱛᱮᱠᱚ ᱦᱤᱲᱤᱧᱮᱜᱼᱟ᱾ ᱩᱱᱠᱩ ᱫᱚ ᱛᱟᱭᱚᱢ ᱫᱟᱨᱟᱢ ᱱᱚᱝᱠᱟ ᱟᱠᱚᱣᱟᱜ ᱤᱪᱪᱷᱟᱹ ᱛᱮᱠᱚ ᱵᱟᱯᱞᱟᱜ ᱠᱟᱱᱟ᱾ ᱩᱱᱠᱩᱣᱟᱜ ᱠᱟᱛᱷᱟ ᱛᱮ ᱪᱟᱞᱟᱣ ᱠᱟᱛᱮ ᱟᱹᱰᱤᱜᱟᱱ ᱠᱚ ᱵᱷᱩᱞ ᱵᱟᱹᱲᱤᱡᱮᱜᱼᱟ, ᱥᱟᱶᱛᱟ ᱥᱟᱶᱛᱮ ᱠᱚ ᱵᱚᱠᱚᱞ ᱵᱚᱰᱮᱭᱮᱜᱼᱟ᱾ ᱟᱨ ᱚᱱᱟ ᱠᱚ ᱤᱫᱤ ᱠᱟᱛᱮ ᱞᱤᱧ ᱚᱞ ᱟᱠᱟᱫᱼᱟ᱾ ᱛᱟᱭᱚᱢ ᱛᱮ ᱟᱨᱦᱚᱸ ᱟᱠᱚ ᱵᱩᱡᱷᱟᱹᱣ ᱧᱟᱢ ᱠᱟᱛᱮ ᱟᱹᱰᱤᱜᱟᱱ ᱱᱚᱝᱠᱟ ᱜᱷᱚᱴᱚᱱ ᱵᱮᱜᱷᱚᱴᱚᱱ ᱚᱱᱠᱟ ᱟᱹᱰᱤᱜᱟᱱ ᱦᱩᱭ ᱠᱟᱱᱟ᱾ ᱤᱱᱟᱹ ᱛᱟᱭᱚᱢ ᱠᱚ ᱵᱩᱡᱷᱟᱹᱣ ᱧᱟᱢ ᱠᱟᱛᱮ ᱯᱩᱱᱤ ᱥᱟᱶᱛᱟ ᱢᱩᱠᱟᱹᱢ ᱛᱮᱠᱚ ᱨᱮᱞᱟᱣ ᱦᱮᱡ ᱟᱠᱟᱱᱟ᱾ ᱚᱱᱟ ᱥᱟᱶᱛᱮ ᱟᱵᱚ ᱵᱤᱨ ᱵᱟᱧᱪᱟᱣ, ᱡᱚᱝᱜᱚᱞ ᱥᱩᱨᱚᱠᱠᱷᱟ ᱠᱟᱛᱷᱟ ᱤᱫᱤ ᱠᱟᱛᱮ ᱦᱩᱭ ᱠᱟᱱᱟ, ᱱᱤᱥᱟᱹ ᱤᱫᱤ ᱠᱟᱛᱮ, ᱢᱩᱨᱩᱠ ᱫᱚᱥᱟ ᱤᱫᱤ ᱠᱟᱛᱮ, ᱟᱨ ᱱᱚᱝᱠᱟ ᱵᱟᱝ, ᱟᱵᱚ ᱟᱱᱟᱱᱤᱭᱟᱹ ᱠᱚ ᱥᱟᱞᱟᱜ ᱟᱱᱟᱱᱤᱭᱟᱹ ᱞᱮᱱᱠᱷᱟᱱ ᱪᱮᱫ ᱵᱟᱹᱲᱤᱡ ᱦᱩᱭᱩᱜᱼᱟ ᱥᱟᱶᱛᱟ ᱨᱮ, ᱱᱚᱣᱟ ᱠᱚ ᱠᱟᱛᱷᱟ, ᱟᱹᱰᱤ ᱞᱮᱠᱟᱱ ᱥᱟᱛᱟᱢ ᱤᱫᱤ ᱠᱟᱛᱮ ᱱᱚᱣᱟ ᱢᱤᱫᱴᱟᱝ ᱜᱟᱞᱟᱝ ᱜᱚᱛᱷᱟᱣ ᱠᱟᱛᱮ ᱚᱞ ᱟᱠᱟᱱᱟ᱾ ᱡᱟᱦᱟᱸ ᱟᱹᱰᱤ ᱱᱟᱯᱟᱭ ᱦᱩᱭ ᱠᱟᱱᱟ᱾ ᱱᱚᱣᱟ ᱯᱚᱛᱚᱵ ᱜᱮ ᱚᱱᱟᱛᱮ ᱱᱮᱥᱟᱜ ᱫᱚ ᱦᱟᱸᱜ ᱥᱚᱨᱮᱥ᱾ ᱟᱪᱪᱷᱟ, ᱱᱚᱜᱼᱚᱭ ᱱᱟᱦᱟᱜ, ᱱᱚᱜᱼᱚᱭ ᱡᱟᱦᱟᱸ ᱵᱚᱱ ᱧᱮᱞᱮᱫᱼᱟ ᱱᱤᱛᱚᱜ, ᱜᱩᱨᱩ ᱜᱚᱢᱠᱮ ᱛᱤᱠᱤᱱ 1925 ᱨᱮ ᱚᱞᱪᱤᱠᱤ ᱠᱤᱱ ᱚᱰᱚᱠ ᱞᱮᱫᱼᱟ᱾ ᱱᱚᱜᱼᱚᱭ ᱛᱮᱦᱮᱧ 2025 ᱦᱩᱭᱮᱱᱟ, ᱢᱟᱱᱮ ᱱᱟᱦᱟᱜ 100 ᱥᱮᱨᱢᱟ ᱯᱩᱨᱟᱹᱣᱮᱱᱟ᱾ ᱛᱚ ᱚᱱᱟ ᱵᱟᱨᱮᱛᱮ ᱟᱹᱵᱤᱱ ᱪᱮᱫ ᱵᱤᱱ ᱢᱮᱱ ᱦᱚᱪᱚᱭᱮᱫᱼᱟ, ᱚᱱᱠᱟ ᱚᱱᱟ ᱵᱤᱱ ᱞᱟᱹᱭ ᱛᱚᱨᱟ ᱠᱟᱜᱼᱟ? 100 ᱥᱮᱨᱢᱟ ᱢᱟ ᱯᱩᱨᱟᱹᱣᱮᱱᱟ, ᱟᱠᱚᱣᱟᱜ, ᱜᱩᱨᱩ ᱜᱚᱢᱠᱮ ᱛᱟᱹᱠᱤᱱᱟᱜ ᱡᱟᱦᱟᱸ ᱚᱞᱪᱤᱠᱤ ᱞᱤᱯᱤ ᱠᱤᱱ ᱥᱚᱫᱚᱨ ᱞᱮᱫᱼᱟ, ᱚᱱᱟ ᱠᱷᱚᱱ ᱢᱟᱱᱮ ᱟᱹᱛᱩ ᱫᱤᱥᱚᱢ ᱨᱮ ᱱᱚᱣᱟ ᱪᱟᱨᱦᱟᱣ ᱯᱟᱥᱱᱟᱣ ᱨᱮᱭᱟᱜ ᱞᱟᱹᱠᱛᱤᱜ ᱠᱟᱱᱟ ᱟᱨ ᱥᱟᱱᱟᱢ ᱠᱚ ᱪᱮᱫᱚᱜ ᱨᱮᱭᱟᱜ ᱞᱟᱹᱠᱛᱤ ᱢᱮᱱᱟᱜᱼᱟ᱾ ᱱᱤᱛ ᱫᱷᱟᱹᱵᱤᱡ ᱩᱱᱟᱹᱝ ᱵᱟᱝ ᱠᱚ ᱪᱮᱫ ᱟᱠᱟᱫ ᱨᱮᱦᱚᱸ, ᱱᱤᱛᱚᱜ ᱡᱷᱚᱛᱚ ᱠᱚᱢᱤᱴᱤ ᱠᱤ ᱟᱵᱚ ᱥᱚᱝᱜᱚᱴᱷᱚᱱ ᱠᱚ ᱡᱟᱦᱟᱸ ᱢᱮᱱᱟᱜᱼᱟ, ᱡᱷᱚᱛᱚ ᱞᱮᱠᱟᱜᱮ ᱟᱹᱰᱤ ᱟᱹᱰᱤ ᱡᱳᱨ ᱛᱮᱠᱚ ᱪᱷᱩᱴᱟᱹᱣ ᱟᱠᱟᱱᱟ᱾ ᱟᱨ ᱱᱚᱣᱟ ᱦᱟᱸᱜ ᱦᱟᱨᱟ ᱵᱩᱨᱩ ᱜᱮᱞᱮ ᱵᱤᱞᱤ ᱞᱟᱹᱜᱤᱫ ᱦᱟᱸᱜ ᱥᱟᱱᱟᱢ ᱠᱚᱠᱚ ᱨᱤᱠᱟᱹᱭᱮᱫ ᱜᱮᱭᱟ᱾ ᱟᱨ ᱱᱤᱛᱟᱜ ᱚᱠᱛᱚ ᱥᱮᱴᱮᱨ ᱟᱠᱟᱱᱟ, ᱟᱵᱚ ᱡᱟᱦᱟᱸ ᱞᱮᱠᱟᱨᱮ ᱚᱲᱟᱜ ᱯᱤᱪᱷᱤ ᱥᱟᱱᱟᱢ ᱞᱮᱠᱟᱱ ᱦᱚᱲᱜᱮ ᱟᱵᱚ ᱥᱮᱪᱮᱫᱚᱜ ᱨᱮᱭᱟᱜ ᱞᱟᱹᱠᱛᱤ ᱢᱮᱱᱟᱜᱼᱟ᱾ ᱟᱨ ᱟᱵᱚᱨᱮᱱ ᱱᱟᱦᱟᱜ ᱡᱩᱣᱟᱹᱱ ᱠᱩᱲᱤ ᱠᱚᱲᱟ ᱠᱚ ᱡᱟᱦᱟᱸ ᱩᱲᱤᱭᱟ ᱪᱤᱠᱤ ᱛᱮᱠᱚ ᱚᱞᱚᱜ ᱠᱟᱱᱟ, ᱦᱤᱱᱫᱤ ᱤᱝᱞᱤᱥ ᱛᱮᱠᱚ ᱚᱞᱚᱜ ᱠᱟᱱᱟ, ᱩᱱᱠᱩ ᱠᱚᱦᱚᱸ ᱱᱚᱣᱟ ᱫᱚ ᱥᱟᱶ ᱛᱮᱠᱚ ᱫᱚᱦᱚ ᱠᱟᱜ ᱫᱚᱨᱠᱟᱨ ᱟᱨ ᱚᱱᱟ ᱪᱮᱫ ᱠᱟᱜ ᱞᱟᱹᱠᱛᱤᱜ ᱠᱟᱱᱟ ᱠᱚ, ᱩᱱᱠᱩ ᱠᱚ ᱪᱮᱫ ᱞᱮᱠᱷᱟᱱ ᱟᱨ ᱥᱟᱱᱟᱢ ᱦᱚᱲ ᱠᱚ ᱪᱮᱫ ᱦᱚᱪᱚ ᱫᱟᱲᱮᱭᱟᱠᱚᱣᱟ᱾ ᱚᱱᱠᱟ ᱠᱟᱛᱮ ᱜᱮ ᱟᱵᱚᱣᱟᱜ ᱜᱮᱞᱮ ᱵᱤᱞᱤ ᱫᱚ ᱦᱩᱭ ᱫᱟᱲᱮᱭᱟᱜᱼᱟ᱾ ᱟᱨ ᱦᱩᱭᱩᱜ ᱨᱮᱭᱟᱜ ᱦᱚᱸ ᱱᱚᱜᱼᱚᱭ ᱱᱤᱢᱱᱟᱹᱧ ᱫᱮᱠᱷᱟᱭᱮᱫᱼᱟ, ᱦᱩᱭᱩᱜ ᱠᱟᱱᱟ᱾ ᱦᱩᱭᱩᱜ ᱠᱟᱱᱟ᱾ ᱥᱟᱱᱟᱢ ᱠᱚᱜᱮ ᱪᱮᱫᱚᱜ ᱨᱮᱭᱟᱜ ᱞᱟᱹᱠᱛᱤᱜ ᱠᱟᱱ ᱛᱟᱵᱚᱱᱟ᱾ ᱟᱵᱚᱣᱟᱜ ᱡᱟᱱᱟᱢ ᱯᱟᱹᱨᱥᱤ ᱡᱩᱫᱤ ᱟᱢ ᱵᱟᱢ ᱫᱩᱞᱟᱹᱲᱟ, ᱮᱱᱠᱷᱟᱱ ᱚᱠᱚᱭ ᱫᱩᱞᱟᱹᱲᱟ? ᱚᱱᱮ ᱵᱟᱠᱚ ᱢᱮᱱᱟ ᱠᱟᱛᱷᱟ ᱨᱮ ᱡᱮ ᱟᱵᱚᱣᱟᱜ ᱮᱴᱟᱜ ᱯᱟᱹᱨᱥᱤ ᱠᱷᱚᱱ ᱡᱟᱱᱟᱢ ᱯᱟᱹᱨᱥᱤ ᱛᱮᱦᱚᱸ ᱢᱤᱫ ᱦᱚᱲ ᱠᱚ ᱥᱮᱬᱟ ᱦᱚᱲ ᱫᱟᱲᱮᱭᱟᱜᱼᱟ᱾ ᱤᱧ ᱛᱮᱦᱮᱧ ᱚᱞ ᱯᱟᱲᱦᱟᱣ ᱥᱟᱶᱛᱮ ᱩᱲᱤᱭᱟᱹ ᱛᱮ, ᱦᱤᱱᱫᱤ ᱛᱮ, ᱤᱝᱞᱤᱥ ᱛᱮᱧ ᱚᱞ ᱠᱮᱜᱼᱟ, ᱮᱱᱛᱮ ᱨᱮᱦᱚᱸ ᱜᱮ ᱟᱵᱚ ᱪᱤᱠᱤ ᱛᱤᱧ ᱚᱞ ᱞᱮᱫ ᱠᱷᱟᱹᱛᱤᱨ, ᱪᱤᱠᱤ ᱯᱟᱹᱨᱥᱤ ᱪᱮᱛᱟᱱ ᱨᱮ ᱜᱚᱨᱚᱡᱽ ᱫᱩᱞᱟᱹᱲ ᱛᱟᱦᱮᱸ ᱠᱟᱱ ᱠᱷᱟᱹᱛᱤᱨ ᱛᱮᱦᱮᱧ ᱩᱱ ᱢᱟᱨᱟᱝ ᱢᱟᱹᱱ ᱥᱤᱨᱯᱟᱹᱧ ᱧᱟᱢ ᱠᱮᱜᱼᱟ᱾ ᱟᱨ ᱡᱩᱫᱤ ᱟᱨ ᱮᱴᱟᱜ ᱯᱟᱹᱨᱥᱤ ᱛᱮᱠᱷᱟᱱ ᱫᱚᱧ ᱚᱞ ᱯᱟᱲᱦᱟᱣ ᱞᱮᱠᱷᱟᱱ ᱯᱟᱞᱮᱱ ᱫᱚ ᱛᱮᱦᱮᱧ ᱱᱩᱱᱟᱹᱝ ᱞᱟᱯᱷᱟᱝ ᱥᱮᱨᱢᱟ ᱨᱮᱫᱚ ᱵᱟᱹᱧ ᱥᱮᱴᱮᱨ ᱠᱚᱜᱼᱟ, ᱱᱩᱱᱟᱹᱝ ᱦᱚᱲ ᱦᱚᱸ ᱵᱟᱠᱚ ᱥᱟᱨᱦᱟᱣ ᱠᱤᱧᱟ᱾ ᱚᱱᱟᱛᱮ ᱠᱚ ᱢᱮᱱᱟ, ᱡᱟᱱᱟᱢ ᱟᱭᱳ ᱫᱚ ᱨᱮᱸᱜᱮᱡ ᱨᱮᱦᱚᱸ, ᱱᱤᱫᱷᱟᱹᱱ ᱨᱮᱦᱚᱸ, ᱨᱮᱸᱜᱮᱡ ᱨᱮᱦᱚᱸ ᱩᱱᱤᱜᱮ ᱦᱟᱨᱟᱭ, ᱟᱨ ᱡᱟᱱᱟᱢ ᱟᱲᱟᱝ ᱫᱚ ᱱᱤᱫᱷᱟᱹᱱ ᱨᱮᱦᱚᱸ ᱚᱱᱟ ᱛᱮᱜᱮ ᱥᱮᱬᱟᱜᱼᱟ᱾ ᱥᱟᱨ ᱛᱟᱹᱠᱤᱱ ᱡᱟᱦᱳ ᱟᱹᱰᱤ, ᱢᱩᱪᱟᱹᱫ ᱨᱮ ᱟᱨ ᱫᱚᱦᱲᱟ ᱞᱤᱧ ᱱᱮᱦᱚᱨ ᱠᱤᱱᱟ, ᱟᱹᱵᱤᱱᱟᱜ ᱩᱯᱨᱩᱢ ᱟᱨ ᱚᱲᱟᱜ ᱨᱮ ᱱᱟᱦᱟᱜ ᱚᱠᱚᱭ ᱠᱚ ᱟᱵᱚ ᱦᱚᱱ ᱜᱟᱬᱟ ᱠᱚ ᱟᱨ ᱱᱟᱦᱟᱜ ᱮᱨᱟ ᱩᱨᱩ ᱠᱚ ᱚᱠᱚᱭ ᱠᱚ ᱢᱮᱱᱟᱜ ᱠᱚᱣᱟ, ᱚᱱᱟᱛᱮ ᱰᱤᱴᱮᱞᱥ ᱵᱤᱱ ᱞᱟᱹᱭ ᱛᱚᱨᱟ ᱧᱚᱜ ᱠᱟᱜᱼᱟ᱾ ᱤᱧᱟᱹᱜ ᱩᱯᱨᱩᱢ ᱫᱚ ᱢᱚᱦᱮᱥᱚᱨ ᱥᱚᱨᱮᱱ, ᱟᱹᱛᱩ ᱫᱚ ᱡᱟᱢᱰᱷᱤᱭᱟᱹ, ᱩᱫᱽᱲᱟ ᱵᱞᱚᱠ, ᱟᱵᱚ ᱫᱮᱵᱚᱠᱩᱱᱰᱚ ᱥᱩᱨ, ᱡᱟᱦᱟᱸ ᱪᱩᱲᱟᱹᱢᱩᱱᱤ ᱛᱩᱯᱩᱱᱟᱭ ᱜᱷᱟᱴ ᱥᱩᱨ᱾ ᱟᱵᱚ ᱯᱷᱮᱢᱤᱞᱤ ᱱᱟᱦᱟᱜ ᱛᱤᱱᱟᱹᱜ? ᱦᱚᱱᱚᱛ ᱫᱚ ᱢᱚᱭᱩᱨᱵᱷᱚᱸᱡᱽ, ᱳᱰᱤᱥᱟ᱾ ᱯᱷᱮᱢᱤᱞᱤ ᱫᱚ ᱤᱧ ᱥᱟᱶᱛᱮ ᱟᱹᱞᱤᱧ ᱮᱨᱟ ᱢᱮᱱᱟᱭᱟ, ᱩᱱᱠᱤᱱ ᱫᱚ SCB Medical College and Hospital ᱨᱮ ᱱᱟᱨᱥᱤᱝ ᱚᱯᱷᱤᱥᱟᱨ ᱢᱮᱱᱟᱜ ᱠᱤᱱᱟ᱾ ᱟᱨ ᱤᱧᱤᱡ ᱦᱚᱯᱚᱱ ᱫᱚ ᱦᱟᱸᱜ ᱥᱴᱟᱱᱰᱟᱨᱰ 4 ᱛᱮ ᱚᱞᱚᱜ ᱠᱟᱱᱟ ᱠᱚᱱᱵᱷᱮᱱᱴ ᱥᱠᱩᱞ ᱨᱮ, ᱡᱤᱛᱤᱞᱟᱞ ᱥᱚᱨᱮᱱ᱾ ᱟᱨ ᱵᱟᱹᱦᱩ ᱫᱚ ᱦᱟᱸᱜ ᱱᱤᱨᱩᱯᱚᱢᱟ ᱦᱟᱸᱥᱫᱟᱜ ᱥᱚᱨᱮᱱ᱾ ᱟᱨ ᱱᱤᱱᱟᱹᱝ ᱜᱮᱭᱟᱞᱮ᱾ ᱚᱱᱟ ᱥᱟᱶᱛᱮ ᱟᱞᱮᱨᱮᱱ ᱜᱤᱫᱽᱨᱟᱹ, ᱟᱹᱞᱤᱧ ᱨᱮᱱ ᱵᱚᱭᱦᱟ ᱠᱚ ᱢᱮᱱᱟᱜ ᱠᱚᱣᱟ, ᱪᱷᱳᱴᱨᱟᱢ ᱥᱚᱨᱮᱱ, ᱟᱨ ᱚᱱᱟ ᱵᱚᱭᱦᱟ ᱦᱚᱯᱚᱱ ᱢᱤᱫᱴᱟᱝ ᱢᱮᱱᱟᱭᱟ, ᱩᱱᱤ ᱦᱚᱸ ᱨᱮᱵᱷᱮᱱᱥᱟ ᱠᱚᱞᱮᱡᱽ ᱨᱮ ᱚᱞᱚᱜ ᱠᱟᱱᱟ, +2 ᱥᱮᱠᱮᱱᱰ ᱤᱭᱟᱨ ᱦᱩᱭᱮᱱ ᱛᱟᱭᱟ ᱥᱟᱭᱮᱱᱥ᱾ ᱟᱨ ᱵᱟᱵᱟ ᱟᱭᱳ ᱫᱚ ᱦᱟᱸᱜ ᱠᱚ ᱵᱚᱸᱜᱟ ᱟᱠᱟᱱᱟ ᱠᱤᱱ᱾ ᱟᱨ ᱩᱱᱤ ᱠᱷᱚᱱ ᱦᱩᱰᱤᱧ ᱟᱨᱦᱚᱸ ᱠᱷᱚᱲᱫᱟ ᱢᱤᱨᱡᱟ ᱥᱚᱨᱮᱱ ᱢᱮᱱᱟᱭᱟ, ᱩᱱᱠᱤᱱᱤᱡ ᱵᱟᱹᱦᱩ ᱦᱚᱸ ᱢᱮᱱᱟᱭᱟ᱾ ᱟᱨ ᱱᱚᱝᱠᱟ ᱜᱮ ᱦᱚᱸ ᱢᱮᱱᱟᱜ ᱞᱮᱭᱟ, ᱥᱟᱶ ᱥᱟᱶ ᱠᱟᱛᱮ ᱱᱤᱛ ᱫᱷᱟᱹᱵᱤᱡ ᱦᱚᱸ ᱢᱮᱱᱟᱜ ᱞᱮᱜᱮᱭᱟ, ᱢᱤᱫ ᱴᱷᱮᱱ ᱜᱮ ᱦᱟᱸᱜ ᱢᱮᱱᱟᱜ ᱞᱮᱭᱟ, ᱟᱹᱰᱤ ᱱᱟᱯᱟᱭ ᱜᱮ᱾ ᱡᱟᱦᱳ, ᱟᱵᱚ ᱜᱚᱢᱠᱮ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ, ᱡᱟᱦᱟᱸ ᱪᱮ ᱱᱤᱛᱚᱜ ᱛᱮᱦᱮᱧᱟᱜ ᱞᱮᱠᱟᱱ ᱫᱤᱱ ᱨᱮ ᱟᱵᱚ ᱚᱞ ᱪᱤᱠᱤ ᱛᱮ ᱚᱞ ᱠᱟᱛᱮ ᱥᱟᱦᱤᱛᱛᱚ ᱮᱠᱟᱰᱮᱢᱤ ᱟᱣᱟᱨᱰ ᱠᱤᱱ ᱧᱟᱢ ᱠᱮᱜᱼᱟ᱾ ᱚᱱᱟ ᱥᱟᱶᱛᱮ ᱛᱮᱦᱮᱧ ᱟᱵᱚ ᱪᱤᱠᱤ ᱪᱷᱟᱨᱟᱣ ᱯᱟᱥᱱᱟᱣ ᱛᱮᱦᱚᱸ ᱚᱱᱟ ᱢᱟᱱᱮ ᱢᱮᱱᱟᱜ, ᱡᱚᱥ ᱨᱮ ᱢᱮᱱᱟᱜ ᱟᱠᱟᱫ ᱠᱤᱱᱟ, ᱟᱥᱮᱠᱟ ᱠᱚᱨᱮ ᱦᱚᱸ ᱢᱮᱱᱟᱜ ᱟᱠᱟᱫ ᱠᱤᱱᱟ᱾ ᱟᱨ ᱱᱚᱝᱠᱟ ᱜᱮ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ, ᱟᱨ ᱡᱚᱛᱚ ᱜᱮ ᱱᱚᱜᱼᱚᱭ ᱢᱟᱱᱮ ᱱᱩᱠᱤᱱ ᱜᱚᱢᱠᱮ ᱛᱟᱹᱠᱤᱱ ᱦᱚᱸ ᱡᱟᱦᱟᱸ ᱱᱤᱛᱚᱜ ᱠᱤᱱ ᱢᱮᱱ ᱠᱮᱜᱼᱟ, ᱡᱟᱱᱟᱢ ᱟᱭᱳ ᱫᱚ ᱱᱤᱫᱷᱟᱹᱱ ᱜᱮ ᱨᱮᱦᱚᱸ ᱩᱱᱤ ᱜᱮ ᱧᱮᱞ ᱢᱮᱭᱟ, ᱩᱱᱤ ᱜᱮ ᱡᱚᱛᱚᱣᱟᱜ ᱪᱤᱠᱟᱹ ᱟᱢᱟ, ᱚᱱᱮ ᱚᱱᱠᱟᱱ ᱠᱟᱛᱷᱟ ᱜᱮ᱾ ᱟᱨ ᱢᱩᱪᱟᱹᱫ ᱨᱮ ᱡᱚᱦᱟᱨ ᱜᱮ ᱥᱟᱨ᱾ ᱦᱚᱸ, ᱡᱚᱦᱟᱨ ᱜᱮ, ᱡᱚᱦᱟᱨ ᱜᱮ᱾ ᱥᱟᱱᱟᱢ ᱠᱚ ᱢᱟ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱥᱟᱶᱲᱟ ᱥᱮᱞᱮᱫ ᱜᱚᱰ ᱟᱨ ᱡᱚᱦᱟᱨ᱾